ᱡᱮ ᱦᱟᱺᱰᱤ ᱛᱮᱠᱮ ᱢᱟ ᱥᱩᱨᱮᱥ ᱢᱩᱨᱢᱩ ᱢᱟ ᱵᱟᱭ ᱵᱚᱱᱫᱚᱭᱮᱫ ᱞᱮ, ᱠᱷᱟᱹᱞᱤ ᱧᱩᱧᱩ ᱦᱚᱲᱮ ᱵᱚᱱᱫᱚᱭᱮᱫ᱾ ᱵᱷᱤᱰᱤᱭᱳ ᱟᱸᱡᱚᱢ ᱢᱩᱪᱟᱹᱫ ᱠᱟᱛᱮ ᱢᱤᱫ ᱯᱷᱩᱲᱩᱜ ᱦᱟᱺᱰᱤ ᱨᱮᱜᱮ ᱩᱱᱩᱢ ᱜᱩᱡᱩᱜ ᱫᱚᱨᱠᱟᱨ ᱛᱟᱭ ᱥᱩᱨᱮᱥ ᱢᱩᱨᱢᱩᱣᱟᱜ ᱫᱚ᱾ ᱪᱮᱫᱟᱜ ᱱᱚᱝᱠᱟᱧ ᱢᱮᱱᱫᱟ? ᱟᱨ ᱯᱟᱠᱠᱟ ᱱᱩᱭ ᱫᱚ ᱦᱟᱺᱰᱤ ᱛᱮᱠᱮ ᱟᱭᱳ ᱦᱚᱲ ᱠᱟᱱᱟᱭ, ᱪᱮᱫᱟᱜ ᱥᱮ ᱧᱩᱛᱩᱢ ᱛᱟᱭ ᱜᱮ ᱥᱚᱝᱜᱤᱛᱟ᱾ ᱢᱮᱱᱠᱷᱟᱱ ᱱᱚᱣᱟ ᱥᱠᱨᱤᱱᱥᱚᱴ ᱩᱫᱩᱜ ᱞᱟᱦᱟ ᱨᱮᱧ ᱢᱮᱛᱟ ᱯᱮ ᱠᱟᱱᱟ, ᱟᱨ ᱚᱠᱚᱭ ᱠᱚ ᱯᱟᱲᱦᱟᱜ ᱵᱟᱯᱮ ᱵᱟᱰᱟᱭ ᱠᱟᱱ ᱠᱷᱟᱡ ᱟᱯᱮ ᱫᱚᱧ ᱢᱮᱛᱟ ᱯᱮ ᱠᱟᱱᱟ, ᱤᱧ ᱫᱚ ᱞᱩᱲᱩ ᱜᱟᱹᱭ ᱦᱚᱸᱧ ᱵᱟᱝ ᱠᱟᱱᱟ ᱟᱨ ᱮᱥᱴᱤ ᱦᱮᱨᱮᱞ ᱦᱚᱸᱧ ᱵᱟᱝ ᱠᱟᱱᱟ ᱡᱮ ᱩᱱᱠᱤᱱ ᱞᱮᱠᱟ ᱵᱟᱹᱲᱤᱡ ᱵᱟᱹᱲᱤᱡ ᱥᱚᱵᱫ᱾ ᱡᱮ ᱥᱩᱨᱮᱥ ᱢᱩᱨᱢᱩ ᱫᱚ ᱪᱮᱫ ᱞᱮᱠᱟᱱ ᱦᱚᱲᱮ ᱛᱮᱭᱟᱨᱮᱫ ᱠᱚᱣᱟ᱾ ᱟᱨᱮ ᱞᱟᱡᱟᱣ ᱢᱮᱭᱟ ᱥᱩᱨᱮᱥ ᱢᱩᱨᱢᱩ, ᱱᱚᱝᱠᱟ ᱫᱚ ᱟᱞᱚᱢ ᱪᱮᱫ ᱟᱠᱚᱣᱟ᱾ ᱜᱚᱢᱠᱮ ᱠᱚ, ᱥᱩᱨᱮᱥ ᱢᱩᱨᱢᱩ ᱫᱚ ᱞᱟᱡᱟᱣ ᱛᱮ ᱜᱩᱡᱩᱜ ᱫᱚᱨᱠᱟᱨ ᱛᱟᱭ ᱱᱤᱭᱟᱹ ᱤᱧᱟᱹᱜ ᱵᱷᱤᱰᱤᱭᱳ ᱟᱸᱡᱚᱢ ᱛᱟᱭᱚᱢ, ᱟᱨ ᱵᱟᱝᱠᱷᱟᱱ ᱵᱷᱤᱰᱤᱭᱳ ᱟᱸᱡᱚᱢ ᱢᱩᱪᱟᱹᱫ ᱠᱟᱛᱮ ᱢᱤᱫ ᱯᱷᱩᱲᱩᱜ ᱦᱟᱺᱰᱤ ᱨᱮᱜᱮ ᱩᱱᱩᱢ ᱜᱩᱡᱩᱜ ᱫᱚᱨᱠᱟᱨ ᱛᱟᱭ ᱥᱩᱨᱮᱥ ᱢᱩᱨᱢᱩᱣᱟᱜ ᱫᱚ᱾ ᱪᱮᱫᱟᱜ ᱱᱚᱝᱠᱟᱧ ᱢᱮᱱᱫᱟ? ᱟᱯᱮ ᱴᱷᱮᱱ ᱤᱧ ᱩᱫᱩᱜ ᱮᱫᱟ ᱢᱤᱫᱴᱮᱱ ᱠᱚᱢᱮᱱᱴᱥ ᱨᱮᱭᱟᱜ ᱥᱠᱨᱤᱱᱥᱚᱴ᱾ ᱢᱮᱱᱠᱷᱟᱱ ᱱᱚᱣᱟ ᱥᱠᱨᱤᱱᱥᱚᱴ ᱩᱫᱩᱜ ᱞᱟᱦᱟ ᱨᱮᱧ ᱢᱮᱛᱟ ᱯᱮ ᱠᱟᱱᱟ ᱡᱮ ᱢᱚᱱᱮ ᱢᱚᱱᱮ ᱛᱮᱜᱮ ᱯᱟᱲᱦᱟᱜ ᱯᱮ, ᱨᱟᱸᱜᱟᱣ ᱨᱟᱸᱜᱟᱣ ᱫᱚ ᱟᱞᱚᱯᱮ ᱯᱟᱲᱦᱟᱜᱼᱟ, ᱟᱨ ᱵᱟᱝᱠᱷᱟᱱ ᱯᱮ ᱚᱯᱚᱢᱟᱱᱚᱜᱼᱟ᱾ ᱟᱨ ᱚᱠᱚᱭ ᱠᱚ ᱯᱟᱲᱦᱟᱜ ᱯᱮ ᱵᱟᱰᱟᱭ ᱠᱷᱟᱱ ᱛᱚ ᱢᱚᱱᱮ ᱢᱚᱱᱮ ᱛᱮ ᱯᱟᱲᱦᱟᱜ ᱯᱮ, ᱟᱨ ᱚᱠᱚᱭ ᱠᱚ ᱯᱟᱲᱦᱟᱜ ᱵᱟᱯᱮ ᱵᱟᱰᱟᱭ ᱠᱟᱱ ᱠᱷᱟᱡ ᱟᱯᱮ ᱫᱚᱧ ᱢᱮᱛᱟ ᱯᱮ ᱠᱟᱱᱟ, ᱤᱧ ᱫᱚ ᱞᱩᱲᱩ ᱜᱟᱹᱭ ᱦᱚᱸᱧ ᱵᱟᱝ ᱠᱟᱱᱟ ᱟᱨ ᱮᱥᱴᱤ ᱦᱮᱨᱮᱞ ᱦᱚᱸᱧ ᱵᱟᱝ ᱠᱟᱱᱟ ᱡᱮ ᱩᱱᱠᱤᱱ ᱞᱮᱠᱟ ᱵᱟᱹᱲᱤᱡ ᱵᱟᱹᱲᱤᱡ ᱥᱚᱵᱫ ᱥᱮ ᱵᱟᱹᱲᱤᱡ ᱵᱟᱹᱲᱤᱡ ᱣᱟᱨᱰ ᱥᱮ ᱵᱟᱹᱲᱤᱡ ᱵᱟᱹᱲᱤᱡ ᱠᱟᱛᱷᱟ ᱟᱯᱮ ᱠᱚ ᱥᱟᱢᱟᱝ ᱨᱤᱧ ᱨᱚᱲ ᱥᱟᱰᱮᱭᱟ᱾ ᱱᱚᱣᱟ ᱫᱚ ᱤᱧ ᱫᱚ ᱵᱟᱹᱧ ᱫᱟᱲᱮᱭᱟᱜᱼᱟ᱾ ᱚᱱᱟᱛᱤᱧ ᱢᱮᱛᱟ ᱯᱮ ᱠᱟᱱᱟ, ᱟᱯᱮ ᱢᱚᱱ ᱢᱚᱱ ᱛᱮᱜᱮ ᱯᱟᱲᱦᱟᱜ ᱯᱮ, ᱟᱨ ᱵᱟᱝᱠᱷᱟᱱ ᱟᱯᱮ ᱦᱚᱸᱯᱮ ᱞᱟᱡᱟᱣ ᱯᱟᱲᱟᱜᱼᱟ᱾ ᱢᱟ ᱱᱤᱭᱟᱹ ᱠᱚᱢᱮᱱᱴᱥ ᱯᱮ ᱧᱮᱞ ᱠᱮᱫᱟ ᱛᱚ? ᱧᱮᱞ ᱠᱮᱫᱟ ᱯᱮ? ᱱᱩᱭ ᱫᱚ ᱯᱟᱠᱠᱟ ᱮᱠᱫᱚᱢ ᱥᱩᱨᱮᱥ ᱢᱩᱨᱢᱩ ᱨᱮᱱ ᱠᱟᱱᱟᱭ᱾ ᱚᱱᱟᱛᱮ ᱱᱩᱭ ᱫᱚ ᱤᱧᱟᱹᱜ ᱵᱷᱤᱰᱤᱭᱳ ᱧᱮᱞ ᱠᱟᱛᱮ ᱟᱹᱰᱤ ᱡᱷᱟᱞᱮ ᱵᱩᱡᱷᱟᱹᱣ ᱠᱮᱫᱟ᱾ ᱟᱨ ᱯᱟᱠᱠᱟ ᱱᱩᱭ ᱫᱚ ᱦᱟᱺᱰᱤ ᱛᱮᱠᱮ ᱟᱭᱳ ᱦᱚᱲ ᱠᱟᱱᱟᱭ, ᱪᱮᱫᱟᱜ ᱥᱮ ᱧᱩᱛᱩᱢ ᱛᱟᱭ ᱜᱮ ᱥᱚᱝᱜᱤᱛᱟ ᱦᱮᱢᱵᱨᱚᱢ᱾ ᱦᱳᱭ, ᱥᱚᱝᱜᱤᱛᱟ ᱦᱮᱢᱵᱨᱚᱢ ᱛᱟᱭ ᱧᱩᱛᱩᱢ, ᱟᱨ ᱱᱩᱭ ᱫᱚ ᱦᱟᱺᱰᱤ ᱛᱮᱠᱮ ᱟᱭᱳ ᱦᱚᱲ ᱠᱟᱱᱟᱭ᱾ ᱠᱟᱨᱚᱱ ᱱᱩᱭᱮ ᱵᱩᱡᱷᱟᱹᱣ ᱟᱠᱟᱫ ᱡᱮ ᱦᱟᱺᱰᱤ ᱛᱮᱠᱮ ᱢᱟ ᱥᱩᱨᱮᱥ ᱢᱩᱨᱢᱩ ᱢᱟ ᱵᱟᱭ ᱵᱚᱱᱫᱚᱭᱮᱫ ᱞᱮ, ᱠᱷᱟᱹᱞᱤ ᱧᱩᱧᱩ ᱦᱚᱲᱮ ᱵᱚᱱᱫᱚᱭᱮᱫ ᱠᱚᱣᱟ᱾ ᱟᱨᱮ ᱢᱮᱱᱫᱟ ᱠᱚᱢᱮᱱᱴᱥ ᱨᱮ ᱡᱮ ᱥᱟᱱᱛᱟᱲ ᱦᱚᱲ ᱫᱚ ᱱᱚᱣᱟ ᱠᱷᱟᱹᱛᱤᱨ ᱛᱮᱜᱮ ᱠᱚ ᱛᱟᱭᱱᱚᱢᱚᱜ ᱠᱟᱱᱟ, ᱤᱧ ᱞᱮᱠᱟᱱ ᱦᱚᱲ ᱠᱷᱟᱹᱛᱤᱨ ᱛᱮᱜᱮ ᱠᱚ ᱛᱟᱭᱱᱚᱢᱚᱜ ᱠᱟᱱᱟ᱾ ᱤᱧ ᱫᱚ ᱥᱟᱹᱨᱤ ᱠᱟᱛᱷᱟ ᱟᱨ ᱦᱚᱠ ᱠᱟᱛᱷᱟ ᱟᱨ ᱩᱪᱤᱛ ᱠᱟᱛᱷᱟ ᱟᱨ ᱯᱟᱨᱢᱟᱱᱮᱱᱴ ᱥᱚᱞᱩᱥᱚᱱ ᱤᱧ ᱠᱷᱚᱡᱚᱜ ᱠᱟᱱᱟ᱾ ᱥᱚᱢᱟᱡᱽ ᱯᱟᱨᱢᱟᱱᱮᱱᱴ ᱥᱚᱞᱩᱥᱚᱱ ᱵᱟᱝᱠᱷᱟᱡ ᱥᱚᱢᱟᱡᱽ ᱫᱚ ᱵᱟᱝ ᱞᱟᱦᱟᱜᱼᱟ᱾ ᱟᱢ ᱫᱚ ᱥᱚᱝᱜᱤᱛᱟ ᱦᱮᱢᱵᱨᱚᱢ ᱠᱟᱱᱟᱢ ᱟᱨ ᱟᱢ ᱫᱚ ᱦᱟᱺᱰᱤᱢ ᱛᱮᱠᱮᱭᱟ ᱟᱨᱮᱢ ᱢᱮᱱᱟ ᱥᱚᱢᱟᱡᱽ ᱫᱚ ᱪᱤᱠᱟᱛᱮ ᱛᱟᱭᱱᱚᱢᱚᱜ ᱠᱟᱱᱟ᱾ ᱟᱨ ᱥᱩᱨᱮᱥ ᱢᱩᱨᱢᱩ ᱫᱚ ᱚᱱᱮ ᱟᱯᱮ ᱚᱲᱟᱜ ᱨᱮᱱ ᱡᱟᱶᱟᱭ ᱠᱚᱲᱟ ᱠᱟᱱᱟᱭ, ᱩᱱᱤ ᱫᱚ ᱢᱮᱛᱟ ᱠᱟᱣᱫᱮᱭᱟ ᱡᱮ ᱦᱟᱺᱰᱤ ᱯᱟᱹᱣᱨᱟᱹ ᱧᱩ ᱵᱚᱱᱫᱚ ᱠᱚᱢᱮ, ᱵᱟᱝ? ᱟᱨᱮᱢ ᱢᱮᱱᱫᱟ ᱥᱚᱢᱟᱡᱽ ᱪᱮᱠᱟᱛᱮ ᱛᱟᱭᱱᱚᱢᱚᱜ ᱠᱟᱱᱟ? ᱟᱢ ᱫᱚ ᱛᱮᱠᱮᱭ ᱢᱮ᱾ ᱜᱚᱢᱠᱮ ᱠᱚ, ᱟᱯᱮ ᱵᱩᱡᱷᱟᱹᱣ ᱯᱮ ᱢᱟ, ᱡᱮ ᱥᱩᱨᱮᱥ ᱢᱩᱨᱢᱩ ᱫᱚ ᱪᱮᱫ ᱞᱮᱠᱟᱱ ᱦᱚᱲᱮ ᱛᱮᱭᱟᱨᱮᱫ ᱠᱚᱣᱟ, ᱡᱟᱦᱟᱸ ᱫᱚ ᱠᱚᱢᱮᱱᱴᱥ ᱟᱠᱚ, ᱚᱱᱟ ᱠᱚᱢᱮᱱᱴᱥ ᱦᱚᱸ ᱵᱟᱢ ᱯᱟᱲᱦᱟᱣ ᱫᱟᱲᱮᱭᱟᱜᱼᱟ᱾ ᱟᱨᱮ ᱞᱟᱡᱟᱜ ᱢᱮᱭᱟ ᱥᱩᱨᱮᱥ ᱢᱩᱨᱢᱩ, ᱱᱚᱝᱠᱟ ᱫᱚ ᱟᱞᱚᱢ ᱪᱮᱫ ᱟᱠᱚᱣᱟ, ᱞᱟᱡᱟᱜ ᱢᱮ ᱱᱟᱥᱮᱭᱟᱜ᱾ ᱠᱚᱢᱮᱱᱴᱥ ᱧᱮᱞ ᱠᱟᱛᱮ ᱚᱱᱠᱟ ᱜᱤᱧ ᱢᱮᱱ ᱠᱮᱫᱟ, ᱟᱢᱮ ᱥᱟᱯᱳᱨᱴ ᱠᱟᱜ ᱢᱮ ᱛᱮᱫᱚ ᱟᱢᱨᱮᱱ ᱠᱟᱱ ᱜᱮᱭᱟᱭ ᱵᱟᱝ, ᱟᱢᱨᱮᱱ ᱦᱚᱲ ᱠᱟᱱ ᱜᱮᱭᱟᱭ ᱵᱟᱝ, ᱟᱢᱜᱮᱢ ᱪᱮᱫ ᱠᱟᱣᱫᱮᱭᱟ ᱵᱟᱝ, ᱛᱚᱵᱮ ᱛᱚ ᱩᱱᱤ ᱱᱚᱝᱠᱟᱭ ᱠᱚᱢᱮᱱᱴ ᱫᱟᱲᱮᱭᱟᱜ ᱠᱟᱱᱟ᱾ ᱛᱚ ᱥᱩᱨᱮᱥ ᱢᱩᱨᱢᱩᱣᱟᱜ ᱢᱮᱱᱴᱟᱞᱤᱴᱤ ᱪᱮᱫ ᱞᱮᱠᱟ ᱦᱩᱭ ᱫᱟᱲᱮᱭᱟᱜᱼᱟ ᱡᱮ ᱟᱡᱨᱮᱱ ᱦᱚᱲ ᱪᱮᱫ ᱞᱮᱠᱟᱭ ᱛᱮᱭᱟᱨᱮᱫ ᱠᱚᱣᱟ? ᱮᱴᱟᱜ ᱮᱴᱟᱜ ᱥᱚᱝᱜᱚᱴᱷᱚᱱ ᱨᱮᱱ ᱦᱚᱲᱟᱜ ᱱᱚᱝᱠᱟ ᱠᱚᱢᱮᱱᱴᱥ ᱫᱚ ᱵᱟᱯᱮ ᱧᱟᱢᱟ, ᱢᱮᱱᱠᱷᱟᱱ ᱥᱩᱨᱮᱥ ᱢᱩᱨᱢᱩ ᱨᱮᱱ ᱦᱚᱲᱟᱜ ᱠᱚᱢᱮᱱᱴᱥ ᱫᱚ ᱦᱚᱸᱜᱼᱚ ᱱᱚᱝᱠᱟᱱᱟ ᱡᱮ ᱯᱟᱲᱦᱟᱣ ᱦᱚᱸ ᱢᱩᱥᱠᱤᱞ ᱠᱟᱱᱟ᱾ ᱢᱟᱭᱟ ᱥᱩᱨᱮᱥ ᱢᱩᱨᱢᱩ, ᱧᱮᱞ ᱧᱚᱜᱚᱜ ᱢᱮ ᱱᱚᱣᱟ ᱠᱚᱢᱮᱱᱴᱥ ᱠᱚ ᱟᱨ ᱵᱩᱡᱷᱟᱹᱣ ᱧᱚᱜᱚᱜ ᱢᱮ ᱟᱢᱨᱮᱱ ᱦᱚᱲ ᱪᱮᱫ ᱞᱮᱠᱟᱢ ᱥᱤᱠᱷᱱᱟᱹᱛ ᱟᱠᱟᱫ ᱠᱚᱣᱟ᱾ ᱪᱤᱴᱷᱤ ᱨᱮᱦᱚᱸ ᱪᱮᱫ ᱱᱚᱝᱠᱟ ᱜᱮᱢ ᱚᱞ ᱫᱟ? ᱨᱟᱡᱽᱡᱚᱯᱟᱞᱮᱢ ᱮᱢᱟᱭ ᱠᱟᱱ? ᱥᱩᱨᱮᱥ ᱢᱩᱨᱢᱩᱭᱟ, 26 ᱦᱤᱡᱩᱜ ᱠᱟᱱᱟ ᱟᱨ ᱟᱢ ᱦᱚᱸᱢ ᱪᱟᱵᱟᱜ ᱠᱟᱱᱟ ᱦᱟᱸᱜ᱾